ᱟᱨ ᱱᱤᱛᱚᱜ ᱢᱟᱱᱮ ᱜᱤᱨᱡᱟᱹ ᱫᱚ ᱱᱟᱦᱟᱜ ᱢᱩᱪᱟᱹᱫ ᱦᱩᱭᱱᱟ, ᱟᱨ ᱱᱤᱛᱚᱜ ᱱᱚᱛᱮ ᱵᱟᱨᱦᱮ ᱥᱮᱫ ᱨᱮ ᱱᱟᱦᱟᱜ ᱦᱮᱱᱟᱜ ᱞᱮᱭᱟ ᱱᱤᱛᱚᱜ᱾ ᱟᱨ ᱠᱤᱪᱷᱩ ᱱᱚᱛᱮᱱᱟᱜ ᱟᱨᱟᱣᱩᱱᱰ ᱮᱨᱤᱭᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱦᱮᱱᱟᱜᱼᱟ᱾ ᱟᱨ ᱱᱚᱣᱟ ᱫᱚ ᱱᱟᱦᱟᱜ ᱜᱤᱨᱡᱟᱹ, ᱡᱟᱦᱟᱸ ᱜᱤᱨᱡᱟᱹ ᱚᱲᱟᱜ ᱦᱮᱱᱟᱜᱼᱟ, ᱚᱱᱟ ᱨᱮᱱᱟᱜ ᱠᱮᱢᱯᱟᱥ ᱠᱟᱱ ᱜᱮᱭᱟ ᱱᱚᱛᱮ ᱫᱚ᱾ ᱟᱨ ᱤᱧ ᱥᱟᱶᱛᱮ ᱱᱟᱦᱟᱜ ᱱᱤᱛᱚᱜ ᱨᱚᱵᱤᱞᱟᱞ ᱦᱮᱱᱟᱭᱟ ᱱᱚᱛᱮ, ᱟᱨ ᱱᱚᱣᱟ ᱱᱟᱠᱷᱟ ᱦᱮᱱᱟᱭᱟ ᱥᱤᱵᱚᱞ᱾ ᱢᱟ ᱛᱚᱵᱮ ᱥᱤᱵᱚᱞ, ᱞᱟᱹᱭ ᱛᱟᱞᱟᱝ ᱢᱮ, ᱟᱹᱰᱤ ᱫᱤᱱ ᱵᱟᱫᱽ ᱞᱟᱝ ᱧᱟᱯᱟᱢᱚᱜ ᱠᱟᱱᱟ᱾ ᱟᱢ ᱜᱮᱪᱚ ᱵᱟᱢ ᱦᱤᱡᱩᱜ ᱠᱟᱱ᱾ ᱥᱟᱱᱟᱢ ᱠᱚᱜᱮ ᱡᱚᱦᱟᱨ ᱟᱨ ᱢᱤᱫᱴᱟᱝ ᱱᱟᱣᱟ ᱵᱞᱚᱜ ᱨᱤᱧ welcome ᱯᱮ ᱠᱟᱱᱟ᱾ ᱟᱨ ᱱᱤᱛᱚᱜ ᱮᱠᱪᱩᱭᱮᱞᱤ ᱤᱧ ᱦᱤᱱᱟᱹᱧᱟ ᱫᱩᱢᱠᱟ ᱨᱮ, ᱫᱩᱢᱠᱟ ᱵᱟᱥ ᱥᱴᱮᱱᱰ ᱨᱮ ᱦᱤᱱᱟᱹᱧᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱱᱟᱦᱟᱜ ᱵᱟᱥ ᱥᱴᱮᱱᱰ ᱠᱟᱱᱟ ᱱᱤᱭᱟᱹ᱾ ᱟᱨ ᱱᱤᱛᱚᱜ ᱤᱧ ᱮᱠᱪᱩᱭᱮᱞᱤ ᱫᱩᱢᱠᱟ ᱨᱮ ᱦᱤᱱᱟᱹᱧᱟ᱾ ᱟᱨ ᱛᱤᱦᱤᱧ ᱢᱟᱱᱮ ᱥᱮᱛᱟᱜ ᱨᱮᱜᱮ ᱢᱟᱱᱮ ᱚᱲᱟᱜ ᱠᱷᱚᱱ ᱩᱰᱩᱠ ᱦᱩᱭ ᱠᱟᱱᱟ᱾ ᱟᱨ ᱛᱤᱦᱤᱧ ᱢᱟᱱᱮ ᱱᱚᱛᱮ ᱫᱩᱢᱠᱟ ᱥᱮᱫ ᱦᱮᱡ ᱦᱩᱭ ᱠᱟᱱᱟ, ᱟᱨ ᱠᱤᱪᱷᱩ ᱠᱟᱹᱢᱤ ᱦᱮᱱᱟᱜᱼᱟ ᱫᱩᱢᱠᱟ ᱨᱮ᱾ ᱟᱨ ᱱᱤᱝᱠᱟ ᱢᱟᱱᱮ ᱫᱩᱢᱠᱟ ᱫᱚ ᱱᱚᱣᱟ ᱤᱭᱟᱹᱛᱮ ᱦᱮᱡ ᱦᱩᱭ ᱠᱟᱱᱟ, ᱠᱤᱪᱷᱩ ᱢᱤᱴᱤᱝ ᱦᱮᱱᱟᱜ ᱛᱟᱞᱮᱭᱟ, ᱦᱳᱥᱴᱮᱞ ᱥᱮᱱᱟᱜ ᱠᱷᱚᱱ ᱱᱚᱣᱟ ᱫᱚᱠᱚ ᱦᱚᱦᱚ ᱟᱠᱟᱫ ᱛᱟᱞᱮᱭᱟ᱾ ᱟᱫᱚ ᱚᱱᱠᱟ ᱜᱮ ᱱᱟᱦᱟᱜ ᱛᱤᱦᱤᱧ ᱫᱚ ᱜᱤᱨᱡᱟᱹ ᱵᱟᱲᱟ ᱠᱚᱫᱚ ᱱᱟᱦᱟᱜ ᱱᱚᱛᱮ ᱨᱮᱜᱮ ᱦᱩᱭᱩᱜᱼᱟ, ᱛᱤᱦᱤᱧ ᱥᱟᱱᱰᱮ ᱠᱟᱱᱟ᱾ ᱟᱨ ᱢᱤᱴᱤᱝ ᱠᱚᱨᱮ ᱦᱚᱸ ᱱᱟᱦᱟᱜ ᱥᱟᱢᱤᱞ ᱦᱩᱭᱩᱜᱼᱟ᱾ ᱟᱨ ᱱᱤᱛᱚᱜ ᱥᱮᱛᱟᱜ ᱢᱟᱱᱮ ᱱᱤᱝᱠᱟ 5:30 ᱵᱟᱡᱮ ᱚᱲᱟᱜ ᱠᱷᱚᱱ ᱩᱴᱷᱟᱹᱣ ᱦᱩᱭ ᱠᱟᱱᱟ᱾ ᱟᱨ ᱱᱤᱛᱚᱜ ᱢᱟᱱᱮ ᱜᱟᱹᱰᱤ ᱨᱮ ᱩᱱᱟᱹᱜ ᱜᱮ ᱛᱷᱟᱠᱟᱣ ᱦᱩᱭᱱᱟ, ᱢᱟᱱᱮ ᱱᱚᱝᱠᱟ ᱞᱟᱜᱟᱣ ᱞᱮᱭᱟ, ᱢᱟᱱᱮ ᱱᱤᱝᱠᱟ 2-2.5 ᱜᱷᱚᱱᱴᱟ ᱞᱟᱜᱟᱣ ᱞᱮᱭᱟ ᱞᱟᱜᱽ ᱵᱷᱟᱜᱽ᱾ ᱟᱨ ᱢᱟᱱᱮ ᱛᱤᱦᱤᱧ ᱟᱹᱰᱤ ᱠᱟᱡᱟᱠ ᱨᱩᱠᱟᱹ ᱨᱩᱠᱟᱹ ᱛᱮᱠᱚ ᱟᱹᱜᱩᱭᱮᱫ ᱠᱟᱱ ᱛᱟᱦᱮᱸ ᱠᱟᱱᱟ᱾ ᱟᱨ ᱚᱱᱟ ᱤᱭᱟᱹᱛᱮ ᱢᱟᱱᱮ ᱱᱤᱛᱚᱜ ᱟᱹᱰᱤ ᱜᱮ ᱥᱚᱢᱚᱭ ᱞᱟᱜᱟᱣ ᱞᱮᱭᱟ᱾ ᱟᱨ ᱠᱤᱪᱷᱩ ᱱᱤᱛᱚᱜ ᱮᱠᱪᱩᱭᱮᱞᱤ ᱤᱧ ᱫᱩᱢᱠᱟ ᱨᱤᱧ ᱛᱤᱭᱟᱹᱜ ᱠᱮᱫᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜᱼᱟ, ᱠᱤᱪᱷᱩ ᱱᱚᱝᱠᱟ ᱞᱮᱠᱟ ᱮᱨᱤᱭᱟ ᱨᱮ ᱱᱤᱛᱚᱜ ᱦᱤᱱᱟᱹᱧᱟ᱾ ᱟᱨ ᱱᱚᱸᱰᱮ ᱠᱷᱚᱱ ᱱᱤᱛᱚᱜ ᱱᱟᱦᱟᱜ ᱥᱮᱛᱟᱜ ᱠᱷᱚᱱ ᱱᱟᱦᱟᱜ ᱡᱚᱢ ᱠᱚ ᱱᱟᱦᱟᱜ ᱠᱤᱪᱷᱩ ᱵᱟᱝ ᱦᱩᱭ ᱠᱟᱱᱟ᱾ ᱟᱨ ᱱᱤᱛᱚᱜ ᱱᱟᱦᱟᱜ ᱡᱚᱢ ᱵᱟᱲᱟ ᱦᱩᱭᱩᱜᱼᱟ᱾ ᱟᱨ ᱨᱮᱸᱜᱮᱡ ᱦᱚᱸ ᱟᱹᱰᱤ ᱠᱟᱡᱟᱠ ᱜᱮ ᱨᱮᱸᱜᱮᱡ ᱠᱟᱱᱟ᱾ ᱟᱨ ᱫᱮᱞᱟ ᱛᱚᱵᱮ ᱱᱤᱛᱚᱜ ᱵᱚᱱ ᱡᱚᱢ ᱵᱟᱲᱟ ᱞᱟᱹᱜᱤᱫ᱾ ᱟᱨ ᱴᱷᱤᱠ ᱜᱮᱭᱟ, ᱛᱚᱵᱮ ᱟᱯᱮ ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱮᱱᱰ ᱫᱷᱟᱹᱵᱤᱡ ᱵᱮᱱᱟᱣ ᱛᱟᱦᱮᱱ ᱛᱟᱵᱚᱱ ᱯᱮ᱾ ᱟᱨ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵᱟ᱾ ᱟᱨ ᱯᱷᱟᱭᱱᱟᱞ ᱱᱤᱛᱚᱜ ᱱᱟᱦᱟᱜ ᱡᱚᱢ ᱵᱟᱲᱟ ᱦᱩᱭᱱᱟ᱾ ᱟᱨ ᱤᱥᱠᱮ ᱵᱟᱫ ᱱᱤᱛᱚᱜ ᱡᱚᱢ ᱵᱟᱲᱟ ᱠᱟᱛᱮ ᱯᱷᱤᱨ ᱱᱚᱰᱮ ᱠᱷᱚᱱ ᱥᱮᱱᱚᱜ ᱦᱩᱭᱩᱜ ᱠᱟᱱᱟ᱾ ᱟᱨ ᱱᱚᱰᱮ ᱠᱷᱚᱱ ᱢᱟᱱᱮ ᱵᱟᱥ ᱥᱴᱮᱱᱰ ᱠᱷᱚᱱ ᱯᱷᱤᱨ ᱱᱟᱠᱴᱤ ᱦᱟᱹᱵᱤᱡ ᱥᱮᱱᱚᱜ ᱦᱩᱭᱩᱜᱼᱟ, ᱴᱳᱴᱳ ᱥᱟᱵ ᱦᱩᱭᱩᱜᱼᱟ ᱚᱸᱰᱮ ᱠᱷᱚᱱ᱾ ᱟᱨ ᱱᱚᱰᱮ ᱠᱷᱚᱱ ᱱᱤᱛᱚᱜ ᱥᱮᱱᱚᱜ ᱦᱩᱭᱩᱜ ᱠᱟᱱᱟ ᱚᱸᱰᱮ ᱞᱟᱹᱜᱤᱫ ᱛᱮ᱾ ᱟᱨ ᱱᱤᱛᱚᱜ ᱡᱚᱢ ᱵᱟᱲᱟ ᱦᱩᱭᱱᱟ, ᱟᱹᱰᱤ ᱜᱮ ᱨᱮᱸᱜᱮᱡ ᱠᱟᱫᱤᱧ ᱛᱟᱦᱮᱱᱟ᱾ ᱱᱤᱛᱚᱜ ᱡᱚᱢ ᱵᱟᱲᱟ ᱠᱟᱛᱮ ᱛᱷᱚᱲᱟ ᱴᱷᱤᱠ ᱜᱮ ᱵᱩᱡᱷᱟᱹᱣ ᱮᱱᱟ᱾ ᱟᱨ ᱫᱮᱠᱷᱟ ᱡᱟᱠ ᱱᱚᱰᱮ ᱠᱷᱚᱱ ᱱᱟᱦᱟᱜ ᱛᱤᱱᱟᱹᱜ ᱵᱷᱟᱲᱟ ᱠᱚ ᱦᱟᱛᱟᱣ ᱮᱫᱟ ᱚᱸᱰᱮ ᱞᱟᱹᱜᱤᱫ᱾ ᱟᱨ ᱧᱮᱞ ᱦᱩᱭᱩᱜ ᱠᱟᱱᱟ ᱱᱟᱦᱟᱜ ᱛᱤᱱᱟᱹᱜ ᱵᱷᱟᱲᱟ ᱠᱚ ᱦᱟᱛᱟᱣ ᱮᱫᱟ᱾ ᱟᱨ ᱚᱱᱟ ᱦᱤᱥᱟᱹᱵ ᱛᱮ ᱱᱟᱦᱟᱜ ᱧᱮᱞ ᱦᱩᱭᱩᱜᱼᱟ᱾ ᱮᱭᱥᱮ ᱫᱚ ᱱᱟᱦᱟᱜ ᱱᱚᱰᱮ ᱠᱷᱚᱱ 20 ᱴᱟᱠᱟ ᱠᱷᱚᱱ 30 ᱴᱟᱠᱟ ᱠᱚ ᱦᱟᱛᱟᱣ ᱵᱟᱲᱟᱭᱟ᱾ ᱟᱨ ᱛᱤᱦᱤᱧ ᱫᱚ ᱱᱟᱦᱟᱜ ᱛᱤᱱᱟᱹᱜ ᱜᱟᱱ ᱠᱚ ᱦᱟᱛᱟᱣ ᱮᱫᱟ ᱚᱱᱟ ᱠᱚ ᱤᱧ ᱫᱮᱠᱷᱟᱣ ᱯᱮᱭᱟ ᱱᱤᱛᱚᱜ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜᱼᱟ, ᱠᱤᱪᱷᱩ ᱱᱚᱝᱠᱟ ᱞᱮᱠᱟ ᱱᱟᱦᱟᱜ ᱱᱚᱰᱮ ᱯᱩᱨᱟᱹ ᱜᱮ ᱴᱳᱴᱳ ᱠᱚ ᱞᱟᱜᱟᱣ ᱵᱟᱲᱟᱣ ᱠᱟᱱᱟ᱾ ᱟᱨ ᱱᱚᱛᱮ ᱯᱮ ᱧᱮᱞ ᱫᱟᱲᱮᱭᱟᱜᱼᱟ, ᱱᱚᱛᱮ ᱠᱷᱚᱱ ᱱᱟᱦᱟᱜ ᱱᱚᱛᱮ ᱨᱮ ᱡᱚᱢ ᱵᱟᱲᱟ ᱦᱩᱭᱱᱟ ᱱᱚᱛᱮ ᱨᱮ, ᱟᱨ ᱤᱥᱠᱮ ᱵᱟᱫ ᱚᱱᱛᱮ ᱠᱷᱚᱱ ᱱᱟᱦᱟᱜ ᱦᱮᱡ ᱦᱩᱭᱱᱟ᱾ ᱟᱨ ᱴᱷᱤᱠ ᱜᱮᱭᱟ, ᱛᱚᱵᱮ ᱱᱤᱛᱚᱜ ᱱᱟᱦᱟᱜ ᱱᱚᱰᱮ ᱠᱷᱚᱱ ᱢᱚᱦᱰᱟ ᱦᱩᱭᱩᱜ ᱠᱟᱱᱟ᱾ ᱟᱨ ᱟᱯᱮ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ᱾ ᱟᱨ ᱫᱮᱞᱟ ᱛᱚᱵᱮ ᱱᱤᱛᱚᱜ ᱵᱚᱱ ᱢᱚᱦᱰᱟ ᱞᱮᱱ ᱜᱮ᱾ ᱛᱚ ᱱᱤᱛᱚᱜ ᱮᱠᱪᱩᱭᱮᱞᱤ ᱱᱟᱦᱟᱜ ᱴᱳᱴᱳ ᱨᱮ ᱫᱮᱡ ᱦᱩᱭᱱᱟ ᱟᱨ ᱱᱤᱛᱚᱜ ᱱᱩᱠᱤᱱ ᱴᱳᱴᱳ ᱣᱟᱞᱟ ᱵᱷᱟᱭᱟ ᱛᱷᱚᱲᱟᱧ ᱠᱩᱞᱤ ᱧᱚᱜ ᱞᱮᱠᱤᱱ ᱜᱮ᱾ तो चलिए, बताइए, वहाँ का भाड़ा कितना है, वहाँ तक का? नकटी तक का 20 ᱴᱟᱠᱟ ᱱᱟ? ᱛᱚ ᱪᱚᱞᱤᱭᱮ, ᱱᱤᱛᱚᱜ ᱱᱟᱦᱟᱜ ᱱᱚᱰᱮ ᱠᱷᱚᱱ ᱥᱮᱱᱚᱜ ᱦᱩᱭᱩᱜᱼᱟ ᱟᱨ ᱫᱮᱞᱟ ᱛᱚᱵᱮ ᱱᱤᱛᱚᱜ ᱵᱚᱱ ᱢᱚᱦᱰᱟ ᱞᱮᱱ ᱜᱮ᱾ ᱟᱨ ᱱᱤᱛᱚᱜ ᱠᱩᱞᱤ ᱵᱟᱲᱟ ᱦᱩᱭᱱᱟ ᱯᱩᱨᱟᱹ ᱢᱚᱡᱽ ᱛᱮ ᱟᱨ ᱱᱤᱛᱚᱜ ᱱᱟᱦᱟᱜ ᱞᱮ ᱥᱮᱱᱚᱜ ᱠᱟᱱᱟ᱾ ᱟᱨ ᱫᱮᱞᱟ ᱛᱚᱵᱮ ᱟᱯᱮ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ ᱟᱨ ᱵᱚᱱ ᱢᱚᱦᱰᱟ ᱞᱮᱱ ᱜᱮ ᱱᱤᱛᱚᱜ᱾ ᱟᱨ ᱯᱷᱟᱭᱱᱟᱞ ᱛᱚᱵᱮ ᱱᱤᱛᱚᱜ ᱱᱟᱦᱟᱜ ᱛᱤᱭᱟᱹᱜ ᱦᱩᱭᱱᱟ ᱜᱤᱨᱡᱟᱹ ᱚᱲᱟᱜ ᱛᱮ, ᱟᱨ ᱡᱟᱦᱟᱸ ᱴᱷᱮᱱ ᱱᱟᱦᱟᱜ ᱦᱤᱡᱩᱜ ᱨᱮᱱᱟᱜ ᱛᱟᱦᱮᱸ ᱠᱟᱱᱟ ᱚᱲᱟᱜ ᱠᱷᱚᱱ, ᱚᱸᱰᱮ ᱱᱟᱦᱟᱜ ᱛᱤᱭᱟᱹᱜ ᱦᱩᱭᱱᱟ᱾ ᱟᱨ ᱱᱤᱛᱚᱜ ᱱᱟᱦᱟᱜ ᱵᱚᱞᱚᱜ ᱞᱟᱹᱜᱤᱫ ᱞᱮ ᱚᱸᱰᱮ ᱜᱤᱨᱡᱟᱹ ᱨᱮ, ᱟᱨ ᱱᱤᱛᱚᱜ ᱥᱟᱢᱤᱞ ᱦᱩᱭᱩᱜᱼᱟ᱾ ᱟᱨ ᱤᱧ ᱥᱟᱶᱛᱮ ᱱᱟᱦᱟᱜ ᱦᱮᱱᱟᱭᱟ ᱨᱩᱵᱤᱞᱟᱞ, ᱟᱨ ᱱᱩᱭ ᱟᱹᱰᱤ ᱫᱤᱱ ᱠᱷᱚᱱ ᱱᱟᱦᱟᱜ ᱧᱟᱯᱟᱢ ᱫᱚ ᱵᱟᱝ ᱦᱩᱭ ᱠᱟᱱᱟ, ᱟᱫᱚ ᱛᱤᱦᱤᱧ ᱧᱟᱯᱟᱢ ᱦᱩᱭᱱᱟ ᱟᱹᱰᱤ ᱫᱤᱱ ᱯᱚᱨᱮ᱾ ᱟᱨ ᱠᱤᱪᱷᱩ ᱟᱯᱮ ᱩᱱᱤ ᱤᱧᱟᱹᱜ ᱵᱷᱤᱰᱤᱭᱳ ᱨᱮᱧ ᱫᱮᱠᱷᱟᱣ ᱧᱚᱜ ᱯᱮ ᱠᱟᱱᱟ᱾ ᱟᱨ ᱢᱟ ᱛᱚᱵᱮ ᱨᱩᱵᱤᱞᱟᱞ, ᱞᱟᱹᱭ ᱛᱟᱞᱟᱝ ᱢᱮ, ᱪᱮᱫ ᱞᱮᱠᱟ ᱦᱮᱱᱟᱢᱟ? ᱠᱚᱭᱚᱜ ᱢᱟ ᱟᱫᱚ ᱛᱷᱚᱲᱟ ᱱᱚᱛᱮ᱾ ᱟᱨ ᱛᱚ ᱟᱹᱰᱤ ᱫᱤᱱ ᱯᱚᱨᱮ ᱞᱟᱝ ᱧᱟᱯᱟᱢᱚᱜ ᱠᱟᱱᱟ, ᱛᱚ ᱪᱮᱫ ᱞᱮᱠᱟᱢ ᱵᱩᱡᱷᱟᱹᱣ ᱮᱫᱟ ᱤᱧ ᱥᱟᱛᱮ ᱧᱟᱯᱟᱢ ᱠᱟᱛᱮ? ᱢᱚᱡᱽ, ᱟᱹᱰᱤ ᱢᱚᱡᱽ᱾ ᱦᱮᱸ, ᱛᱷᱚᱲᱟ ᱨᱟᱸᱜᱟᱣ ᱧᱚᱜ ᱨᱚᱲ ᱛᱟᱞᱟᱝ ᱢᱮᱥᱮ᱾ ᱢᱚᱡᱽ ᱜᱮ, ᱢᱚᱡᱽ ᱜᱮ᱾ ᱢᱚᱡᱽ ᱜᱮ᱾ ᱟᱨ ᱠᱤᱪᱷᱩ ᱱᱚᱝᱠᱟ ᱞᱮᱠᱟ ᱱᱟᱦᱟᱜ ᱟᱹᱰᱤ ᱫᱤᱱ ᱵᱟᱫ ᱧᱟᱯᱟᱢ ᱦᱩᱭᱱᱟ᱾ ᱟᱨ ᱱᱤᱛᱚᱜ ᱱᱟᱦᱟᱜ ᱵᱚᱞᱚ ᱦᱩᱭᱩᱜ ᱠᱟᱱᱟ ᱜᱤᱨᱡᱟᱹ ᱚᱲᱟᱜ ᱛᱮ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱱᱟᱦᱟᱜ ᱜᱤᱨᱡᱟᱹ ᱚᱲᱟᱜ ᱠᱟᱱᱟ᱾ ᱟᱨ ᱯᱩᱨᱟᱹ ᱦᱟᱸᱰᱮ ᱠᱷᱚᱱ ᱱᱟᱛᱮ ᱦᱟᱹᱵᱤᱡ ᱮᱨᱤᱭᱟ ᱠᱟᱱᱟ ᱱᱚᱣᱟ ᱜᱤᱨᱡᱟᱹ ᱚᱲᱟᱜ ᱨᱮᱭᱟᱜ᱾ ᱟᱨ ᱠᱤᱪᱷᱩ ᱱᱤᱛᱚᱜ ᱱᱟᱦᱟᱜ ᱵᱚᱞᱚ ᱦᱩᱭᱩᱜᱼᱟ᱾ ᱟᱨ ᱫᱮᱞᱟ ᱟᱯᱮ ᱵᱷᱤᱰᱤᱭᱳ ᱨᱮ ᱧᱮᱞ ᱛᱟᱵᱚᱱ ᱯᱮ᱾ ᱟᱨ ᱱᱤᱛᱚᱜ ᱜᱤᱨᱡᱟᱹ ᱵᱟᱲᱟ ᱦᱩᱭ ᱞᱮᱱ ᱜᱮ, ᱤᱥᱠᱮ ᱵᱟᱫ ᱱᱟᱦᱟᱜ ᱵᱚᱱ ᱧᱟᱯᱟᱢ ᱠᱟᱱᱟ᱾ ᱟᱨ ᱛᱚ ᱟᱯᱮ ᱵᱷᱤᱰᱤᱭᱳ ᱨᱮ ᱠᱚᱱᱴᱤᱱᱤᱭᱩ ᱵᱮᱱᱟᱣ ᱛᱟᱦᱮᱱ ᱯᱮ᱾ ᱟᱨ ᱱᱤᱛᱚᱜ ᱢᱟᱱᱮ ᱜᱤᱨᱡᱟᱹ ᱫᱚ ᱱᱟᱦᱟᱜ ᱢᱩᱪᱟᱹᱫ ᱦᱩᱭᱱᱟ᱾ ᱟᱨ ᱱᱤᱛᱚᱜ ᱱᱚᱛᱮ ᱵᱟᱨᱦᱮ ᱥᱮᱫ ᱨᱮ ᱱᱟᱦᱟᱜ ᱦᱮᱱᱟᱜ ᱞᱮᱭᱟ ᱱᱤᱛᱚᱜ᱾ ᱟᱨ ᱠᱤᱪᱷᱩ ᱱᱚᱛᱮᱱᱟᱜ ᱟᱨᱟᱣᱩᱱᱰ ᱮᱨᱤᱭᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱦᱮᱱᱟᱜᱼᱟ᱾ ᱟᱨ ᱱᱚᱣᱟ ᱫᱚ ᱱᱟᱦᱟᱜ ᱡᱟᱦᱟᱸ ᱜᱤᱨᱡᱟᱹ ᱚᱲᱟᱜ ᱦᱮᱱᱟᱜᱼᱟ, ᱚᱱᱟ ᱨᱮᱱᱟᱜ ᱠᱮᱢᱯᱟᱥ ᱠᱟᱱ ᱜᱮᱭᱟ ᱱᱚᱛᱮ ᱫᱚ᱾ ᱟᱨ ᱤᱧ ᱥᱟᱶᱛᱮ ᱱᱟᱦᱟᱜ ᱱᱤᱛᱚᱜ ᱨᱚᱵᱤᱞᱟᱞ ᱦᱮᱱᱟᱭᱟ ᱱᱚᱛᱮ, ᱟᱨ ᱱᱚᱣᱟ ᱱᱟᱠᱷᱟ ᱦᱮᱱᱟᱭᱟ ᱥᱤᱵᱚᱞ᱾ ᱢᱟ ᱛᱚᱵᱮ ᱥᱤᱵᱚᱞ, ᱞᱟᱹᱭ ᱛᱟᱞᱟᱝ ᱢᱮ, ᱟᱹᱰᱤ ᱫᱤᱱ ᱵᱟᱫᱽ ᱞᱟᱝ ᱧᱟᱯᱟᱢᱚᱜ ᱠᱟᱱᱟ᱾ ᱟᱢ ᱜᱮᱪᱚ ᱵᱟᱢ ᱦᱤᱡᱩᱜ ᱠᱟᱱ, ᱪᱮᱫ ᱤᱧ ᱢᱮᱱᱟ? ᱟᱫᱚ ᱛᱚᱵᱮ ᱤᱧ ᱦᱚᱸ ᱪᱮᱫ ᱤᱧ ᱢᱮᱱᱟ, ᱛᱮ ᱟᱹᱰᱤ ᱫᱤᱱ ᱠᱷᱚᱱ ᱤᱧ ᱦᱚᱸ ᱵᱟᱹᱧ ᱦᱮᱡ ᱫᱟᱲᱮ ᱠᱟᱫᱟ ᱫᱩᱢᱠᱟ, ᱟᱫᱚ ᱚᱱᱟᱛᱮ ᱟᱹᱰᱤ ᱫᱤᱱ ᱵᱟᱫᱽ ᱞᱟᱝ ᱧᱟᱯᱟᱢ ᱠᱟᱱᱟ, ᱤᱧ ᱦᱚᱸ ᱟᱹᱰᱤ ᱨᱟᱹᱥᱠᱟᱹ ᱜᱤᱧ ᱵᱩᱡᱷᱟᱹᱣᱮᱫ ᱠᱟᱱᱟ᱾ ᱟᱫᱚ ᱨᱟᱹᱥᱠᱟᱹ ᱤᱭᱟᱹᱛᱮ ᱯᱟᱨᱴᱤ ᱮᱢᱚᱜ ᱠᱟᱱᱟ᱾ ᱚ, ᱯᱟᱨᱴᱤ ᱫᱚ ᱱᱟᱦᱟᱜ ᱵᱚᱱ ᱠᱚᱨᱟᱣᱟ᱾ ᱟᱨ ᱱᱤᱛᱚᱜ ᱱᱟᱦᱟᱜ ᱞᱮ ᱥᱮᱱᱚᱜ ᱠᱟᱱᱟ ᱱᱚᱛᱮ ᱠᱤᱪᱷᱩ ᱠᱷᱚᱱ ᱱᱟᱦᱟᱜ, ᱱᱚᱰᱮ ᱫᱟᱠᱟ ᱠᱚᱫᱚ ᱱᱟᱦᱟᱜ ᱟᱹᱣᱨᱤ ᱤᱥᱤᱱ ᱩᱛᱟᱹᱨᱚᱜᱼᱟ ᱢᱚᱡᱽ ᱛᱮᱫᱚ, ᱟᱨ ᱱᱤᱛᱚᱜ ᱱᱟᱦᱟᱜ ᱤᱥᱤᱱ ᱨᱮ ᱦᱮᱱᱟᱜ ᱠᱚᱣᱟ᱾ ᱟᱨ ᱤᱥᱠᱮ ᱵᱟᱫ ᱤᱥᱤᱱ ᱵᱟᱲᱟ ᱦᱩᱭᱩᱜᱼᱟ, ᱤᱥᱠᱮ ᱵᱟᱫ ᱱᱟᱦᱟᱜ ᱡᱚᱢ ᱦᱩᱭᱩᱜᱼᱟ᱾ ᱟᱨ ᱢᱟ ᱛᱚᱵᱮ ᱥᱤᱵᱚᱞ, ᱪᱮᱫ ᱮᱢ ᱢᱮᱱᱫᱟ? ᱟᱪᱪᱷᱟ, ᱟᱪᱪᱷᱟ᱾ ᱟᱨ ᱠᱤᱪᱷᱩ ᱱᱟᱦᱟᱜ ᱱᱤᱛᱚᱜ ᱱᱚᱛᱮ ᱨᱮ ᱱᱟᱦᱟᱜ ᱠᱤᱪᱷᱩ ᱜᱷᱟᱹᱲᱤᱡ ᱞᱮ ᱣᱮᱴ ᱦᱟᱛᱟᱲᱟ, ᱤᱥᱠᱮ ᱵᱟᱫ ᱱᱟᱦᱟᱜ ᱫᱟᱠᱟ ᱡᱚᱢ ᱫᱚ ᱱᱟᱦᱟᱜ ᱦᱩᱭᱩᱜᱼᱟ᱾ ᱟᱨ ᱫᱮᱞᱟ ᱛᱚᱵᱮ ᱱᱤᱛᱚᱜ ᱧᱮᱞ ᱛᱟᱵᱚᱱ ᱯᱮ ᱵᱷᱤᱰᱤᱭᱳ ᱞᱟᱦᱟ ᱥᱮᱫ ᱟᱨᱦᱚᱸ᱾ The next day. ᱟᱨ ᱱᱚᱛᱮ ᱱᱟᱦᱟᱜ ᱛᱤᱦᱤᱧ ᱫᱚ ᱨᱩᱠᱷᱟᱹ, ᱦᱚᱞᱟ ᱨᱮᱜᱮ ᱱᱟᱦᱟᱜ ᱱᱚᱰᱮ ᱫᱚ ᱨᱩᱠᱷᱟᱹ ᱦᱩᱭ ᱠᱟᱱᱟ, ᱟᱨ ᱦᱚᱞᱟ ᱱᱟᱦᱟᱜ ᱦᱮᱡ ᱦᱩᱭ ᱞᱮᱱᱟ ᱚᱱᱛᱮ᱾ ᱟᱨ ᱠᱤᱪᱷᱩ ᱢᱤᱴᱤᱝ ᱛᱟᱦᱮᱸ ᱠᱟᱱᱟ, ᱟᱨ ᱚᱱᱟ ᱠᱚ ᱱᱟᱦᱟᱜ ᱢᱤᱴᱤᱝ ᱠᱚᱫᱚ ᱯᱩᱨᱟᱹᱣ ᱦᱩᱭᱱᱟ᱾ ᱟᱨ ᱦᱚᱞᱟ ᱱᱟᱦᱟᱜ ᱱᱚᱛᱮ ᱱᱤᱝᱠᱟ ᱱᱟᱦᱟᱜ ᱨᱩᱣᱟᱹᱲ ᱱᱟᱦᱟᱜ ᱦᱚᱞᱟ ᱜᱤᱧ ᱢᱮᱱᱮᱫ ᱠᱟᱱ ᱛᱟᱦᱮᱱᱟ, ᱤᱥᱠᱮ ᱵᱟᱫ ᱱᱟᱦᱟᱜ ᱨᱩᱣᱟᱹᱲ ᱵᱟᱝ ᱦᱩᱭ ᱫᱟᱲᱮᱭᱟᱫᱟ ᱦᱚᱞᱟ᱾ ᱟᱨ ᱢᱟᱱᱮ ᱦᱚᱞᱟ ᱱᱤᱝᱠᱟ 3 ᱵᱟᱡᱮ ᱠᱷᱚᱱ ᱟᱹᱰᱤ ᱠᱟᱡᱟᱠ ᱜᱮ ᱫᱟᱜ ᱠᱮᱫᱟ ᱱᱚᱛᱮ, ᱟᱫᱚ ᱫᱟᱜ ᱤᱭᱟᱹᱛᱮ ᱱᱟᱦᱟᱜ ᱦᱚᱞᱟ ᱫᱚ ᱨᱩᱣᱟᱹᱲ ᱵᱟᱝ ᱦᱩᱭ ᱞᱮᱱᱟ᱾ ᱟᱨ ᱠᱤᱪᱷᱩ ᱱᱟᱦᱟᱜ ᱱᱚᱛᱮ ᱨᱮᱜᱮ ᱱᱤᱛᱚᱜ ᱫᱚ ᱦᱤᱱᱟᱹᱧᱟ, ᱟᱨ ᱛᱮᱦᱮᱧ ᱱᱟᱦᱟᱜ ᱚᱲᱟᱜ ᱞᱟᱹᱜᱤᱫ ᱛᱤᱧ ᱢᱚᱦᱰᱟᱜ ᱠᱟᱱᱟ ᱱᱚᱸᱰᱮ ᱠᱷᱚᱱ᱾ ᱟᱨ ᱠᱤᱪᱷᱩ ᱟᱯᱮ ᱱᱤᱛᱚᱜ ᱤᱧ ᱫᱮᱠᱷᱟᱣ ᱯᱮᱭᱟ, ᱢᱟᱱᱮ ᱱᱚᱝᱠᱟ ᱞᱮᱠᱟ ᱱᱟᱦᱟᱜ ᱨᱩᱢ ᱨᱮ ᱦᱚᱞᱟ ᱫᱚ ᱛᱟᱦᱮᱸ ᱦᱩᱭ ᱞᱮᱱᱟ, ᱟᱨ ᱠᱤᱪᱷᱩ ᱱᱚᱝᱠᱟ ᱞᱮᱠᱟ ᱱᱟᱦᱟᱜ ᱨᱩᱢ ᱦᱮᱱᱟᱜᱼᱟ᱾ ᱟᱨ ᱱᱤᱛᱚᱜ ᱱᱟᱦᱟᱜ ᱱᱚᱝᱠᱟ ᱞᱮᱠᱟ ᱨᱩᱢ ᱨᱮ, ᱱᱚᱝᱠᱟ ᱱᱟᱦᱟᱜ ᱨᱩᱢ ᱨᱮ ᱛᱟᱦᱮᱸ ᱦᱩᱭ ᱞᱮᱱᱟ, ᱟᱨ ᱱᱚᱸᱰᱮ ᱠᱷᱚᱱ ᱱᱟᱦᱟᱜ ᱱᱤᱛᱚᱜ ᱫᱚ ᱢᱚᱦᱰᱟ ᱦᱩᱭᱩᱜ ᱠᱟᱱᱟ᱾ ᱟᱨ ᱯᱟᱹᱦᱤᱞ ᱨᱮ ᱱᱤᱛᱚᱜ ᱱᱟᱦᱟᱜ ᱱᱚᱛᱮᱱᱟᱜ, ᱱᱤᱛᱚᱜ ᱥᱮᱱᱚᱜ ᱦᱩᱭᱩᱜᱼᱟ, ᱟᱨ ᱠᱤᱪᱷᱩ ᱥᱟᱢᱟᱱ ᱠᱚ ᱱᱟᱦᱟᱜ ᱱᱚᱛᱮ ᱨᱤᱧ ᱦᱟᱛᱟᱣ ᱛᱚᱨᱟᱭᱟ, ᱟᱨ ᱚᱱᱟ ᱠᱚ ᱦᱟᱛᱟᱣ ᱦᱩᱭᱩᱜᱼᱟ, ᱤᱥᱠᱮ ᱵᱟᱫ ᱱᱟᱦᱟᱜ ᱢᱚᱦᱰᱟ ᱦᱩᱭᱩᱜᱼᱟ᱾ ᱟᱨ ᱤᱧ ᱥᱟᱶᱛᱮ ᱱᱟᱦᱟᱜ ᱢᱮᱱᱟᱭᱟ ᱨᱩᱵᱤᱞᱟᱞ, ᱟᱨ ᱱᱩᱭ ᱛᱟᱹᱞᱤᱧ ᱜᱮ ᱱᱟᱦᱟᱜ ᱱᱚᱸᱰᱮ ᱫᱚᱞᱤᱧ ᱨᱩᱠᱷᱟᱹᱣ ᱞᱮᱱᱟ᱾ ᱯᱩᱨᱟᱹ ᱩᱵ ᱮ ᱵᱟᱜᱟᱣ ᱮᱫᱟ ᱱᱤᱛᱚᱜ ᱱᱚᱸᱰᱮ, ᱟᱨ ᱧᱮᱞ ᱫᱟᱲᱮᱭᱟᱜ ᱠᱟᱱᱟ ᱯᱮ ᱠᱤᱪᱷᱩ ᱱᱚᱝᱠᱟ ᱞᱮᱠᱟ᱾ ᱢᱟ ᱠᱤᱪᱷᱩ ᱞᱟᱹᱭ ᱛᱟᱞᱟᱝ ᱢᱮ ᱵᱷᱤᱰᱤᱭᱳ ᱨᱮ᱾ ᱞᱟᱭᱤᱠ᱾ ᱟᱨ ᱛᱚᱵᱮ ᱱᱤᱛᱚᱜ ᱱᱟᱦᱟᱜ ᱱᱚᱸᱰᱮ ᱠᱷᱚᱱ ᱞᱤᱧ ᱥᱮᱱᱚᱜᱼᱟ ᱵᱟᱱᱟ ᱦᱚᱲ ᱜᱮ, ᱟᱨ ᱱᱩᱭ ᱜᱮ ᱱᱟᱦᱟᱜ ᱜᱟᱭᱤᱰ ᱤᱧᱟ᱾ ᱱᱩᱭ ᱫᱚ ᱯᱨᱚᱯᱟᱨ ᱱᱚᱸᱰᱮ ᱜᱮ ᱱᱟᱦᱟᱜ ᱛᱟᱦᱮᱱ ᱠᱟᱱᱟ, ᱟᱨ ᱞᱟᱜᱽᱵᱷᱟᱜᱽ ᱦᱩᱭᱱᱟ 1 ᱥᱟᱞ ᱜᱟᱱ ᱱᱚᱸᱰᱮ ᱛᱟᱦᱮᱱ ᱠᱟᱱᱟ᱾ ᱟᱫᱚ ᱱᱤᱛᱚᱜ ᱱᱟᱦᱟᱜ ᱱᱩᱭ ᱜᱮ ᱤᱫᱤᱭᱤᱧᱟ ᱱᱚᱸᱰᱮ ᱠᱷᱚᱱ᱾ ᱟᱨ ᱱᱤᱛᱚᱜ ᱱᱟᱦᱟᱜ ᱟᱹᱞᱤᱧ ᱦᱮᱱᱟᱜ ᱞᱤᱧᱟ ᱱᱚᱣᱟ, ᱪᱮᱫ ᱠᱚ ᱢᱮᱛᱟᱜᱼᱟ ᱱᱚᱛᱮ ᱦᱟᱸᱜ? ᱱᱤᱛᱩᱨ ᱯᱟᱦᱟᱲᱤ᱾ ᱟᱹᱞᱤᱧ ᱦᱮᱱᱟᱜ ᱞᱤᱧᱟ ᱱᱤᱛᱚᱜ ᱱᱤᱛᱩᱨ ᱯᱟᱦᱟᱲᱤ ᱥᱮᱫ ᱨᱮ, ᱟᱨ ᱱᱚᱸᱰᱮ ᱠᱷᱚᱱ ᱱᱟᱦᱟᱜ ᱱᱤᱛᱚᱜ ᱞᱤᱧ ᱥᱮᱱᱚᱜᱼᱟ, ᱟᱨ ᱱᱚᱣᱟ AN college ᱱᱟᱠᱷᱟ ᱨᱮ ᱦᱮᱱᱟᱜ ᱞᱤᱧᱟ᱾ ᱟᱨ ᱱᱚᱛᱮ ᱨᱮᱜᱮ ᱱᱟᱦᱟᱜ ᱱᱩᱭ ᱫᱚ ᱛᱟᱦᱮᱱ ᱠᱟᱱᱟ ᱟᱨ ᱞᱚᱡᱽ ᱨᱮ ᱞᱮᱠᱟ ᱨᱮ ᱛᱟᱦᱮᱱ ᱠᱟᱱᱟ᱾ ᱟᱨ ᱱᱚᱸᱰᱮ ᱠᱷᱚᱱ ᱱᱟᱦᱟᱜ ᱱᱤᱛᱚᱜ ᱞᱤᱧ ᱥᱮᱱᱚᱜᱼᱟ᱾ ᱟᱨ ᱱᱩᱭ ᱱᱟᱦᱟᱜ ᱱᱤᱛᱚᱜ ᱮ ᱞᱟᱹᱭ ᱤᱫᱤᱭᱤᱧᱟ ᱟᱨ ᱱᱚᱸᱰᱮ ᱠᱷᱚᱱ ᱵᱟᱥ ᱥᱴᱮᱱᱰ ᱦᱟᱹᱵᱤᱡ᱾ ᱟᱨ ᱚᱱᱛᱮ ᱱᱟᱦᱟᱜ ᱠᱤᱪᱷᱩ ᱠᱚ ᱡᱮ ᱡᱟᱦᱟᱸ ᱥᱟᱢᱟᱱ ᱮ ᱦᱟᱛᱟᱣ ᱤᱧ ᱢᱮᱱᱮᱫ ᱠᱟᱱ, ᱚᱱᱟ ᱠᱚ ᱱᱟᱦᱟᱜ ᱥᱟᱢᱟᱱ ᱠᱚ ᱦᱟᱛᱟᱣ ᱦᱩᱭᱩᱜᱼᱟ᱾ ᱟᱨ ᱥᱯᱳᱨᱴᱥ ᱥᱟᱢᱟᱱ ᱦᱟᱛᱟᱣ ᱱᱟᱦᱟᱜ ᱦᱩᱭᱩᱜᱼᱟ᱾ ᱟᱨ ᱯᱷᱟᱭᱱᱟᱞ ᱱᱤᱛᱚᱜ ᱫᱚ ᱱᱟᱦᱟᱜ ᱩᱰᱩᱠ ᱦᱩᱭᱱᱟ ᱯᱩᱨᱟᱹ ᱢᱚᱡᱽ ᱛᱮ᱾ ᱟᱨ ᱱᱤᱛᱚᱜ ᱱᱟᱦᱟᱜ ᱞᱤᱧ ᱥᱮᱱᱚᱜ ᱠᱟᱱᱟ᱾ ᱟᱨ ᱱᱚᱛᱮ ᱱᱟᱦᱟᱜ ᱟᱹᱞᱤᱧ ᱞᱤᱧ ᱢᱚᱦᱰᱟᱜ ᱠᱟᱱᱟ ᱱᱤᱛᱚᱜ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜᱼᱟ, ᱠᱤᱪᱷᱩ ᱱᱚᱝᱠᱟ ᱞᱮᱠᱟ ᱱᱟᱦᱟᱜ ᱢᱚᱦᱰᱟ ᱦᱩᱭ ᱠᱟᱱᱟ᱾ ᱟᱨ ᱫᱮᱞᱟ ᱛᱚᱵᱮ ᱱᱤᱛᱚᱜ ᱵᱚᱱ ᱥᱮᱱ ᱞᱮᱱ ᱜᱮ᱾ ᱟᱨ ᱞᱟᱦᱟᱨᱮ ᱱᱟᱦᱟᱜ ᱥᱯᱳᱨᱴᱥ ᱫᱚᱠᱟᱱ ᱥᱮᱱ ᱦᱩᱭᱩᱜᱼᱟ᱾ ᱟᱨ ᱚᱸᱰᱮ ᱠᱷᱚᱱ ᱱᱟᱦᱟᱜ ᱯᱷᱤᱨ ᱵᱟᱥ ᱥᱴᱮᱱᱰ ᱥᱮᱱ ᱦᱩᱭᱩᱜᱼᱟ᱾ ᱟᱨ ᱴᱷᱤᱠ ᱜᱮᱭᱟ, ᱛᱚ ᱟᱯᱮ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ᱾ रुकते रुकते जाएगा तो कौन दिन पहुंचेगा? है कि नहीं? भैया का तो निवेदन नहीं करेगा। ᱟᱨ ᱯᱷᱟᱭᱱᱟᱞ ᱱᱤᱛᱚᱜ ᱱᱟᱦᱟᱜ ᱱᱚᱰᱮ ᱥᱮᱴᱮᱨ ᱱᱟᱦᱟᱜ ᱦᱩᱭᱱᱟ ᱥᱯᱳᱨᱴᱥ ᱫᱚᱠᱟᱱ᱾ ᱟᱨ ᱱᱚᱰᱮ ᱱᱟᱦᱟᱜ ᱠᱤᱪᱷᱩ ᱦᱟᱛᱟᱣ ᱦᱩᱭᱱᱟ᱾ ᱟᱨ ᱮᱠᱪᱩᱭᱮᱞᱤ ᱱᱚᱰᱮ ᱱᱟᱦᱟᱜ ᱠᱷᱟᱹᱞᱤ ᱢᱚᱡᱟ ᱦᱟᱛᱟᱣ ᱦᱩᱭᱱᱟ ᱟᱨ ᱜᱟᱨᱰ ᱱᱟᱦᱟᱜ ᱦᱟᱛᱟᱣ ᱦᱩᱭᱱᱟ᱾ ᱟᱨ ᱱᱤᱛᱚᱜ ᱱᱚᱰᱮ ᱦᱟᱛᱟᱣ ᱵᱟᱲᱟ ᱠᱟᱛᱮ ᱯᱷᱤᱨ ᱱᱤᱛᱚᱜ ᱚᱲᱟᱜ ᱛᱮ ᱥᱮᱱᱚᱜ ᱦᱩᱭᱩᱜ ᱠᱟᱱᱟ᱾ ᱟᱨ ᱯᱟᱹᱦᱤᱞ ᱨᱮ ᱱᱤᱛᱚᱜ ᱱᱟᱦᱟᱜ ᱱᱚᱰᱮ ᱠᱷᱚᱱ ᱵᱟᱥ ᱥᱴᱮᱱᱰ ᱥᱮᱱᱚᱜ ᱦᱩᱭᱩᱜᱼᱟ, ᱤᱥᱠᱮ ᱵᱟᱫ ᱱᱟᱦᱟᱜ ᱵᱟᱥ ᱥᱴᱮᱱᱰ ᱠᱷᱚᱱ ᱱᱟᱦᱟᱜ ᱚᱸᱰᱮ ᱠᱷᱚᱱ ᱵᱟᱥ ᱥᱟᱵ ᱠᱟᱛᱮ ᱚᱲᱟᱜ ᱛᱮ ᱥᱮᱱᱚᱜ ᱦᱩᱭᱩᱜᱼᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱱᱟᱦᱟᱜ ᱱᱤᱭᱟᱹ ᱟᱨᱭᱟᱱ ᱥᱯᱳᱨᱴᱥ ᱨᱮ ᱱᱟᱦᱟᱜ ᱱᱚᱰᱮ ᱫᱚ ᱦᱟᱛᱟᱣ ᱦᱩᱭᱱᱟ᱾ ᱟᱨ ᱱᱤᱛᱚᱜ ᱱᱟᱦᱟᱜ ᱚᱲᱟᱜ ᱵᱟᱥ ᱥᱴᱮᱱᱰ ᱞᱟᱹᱜᱤᱫ ᱥᱮᱱᱚᱜ ᱦᱩᱭᱩᱜ ᱠᱟᱱᱟ᱾ ᱟᱨ ᱫᱮᱞᱟ ᱛᱚ ᱟᱯᱮ ᱵᱷᱤᱰᱤᱭᱳ ᱨᱮ ᱵᱮᱱᱟᱣ ᱛᱟᱦᱮᱱ ᱯᱮ᱾ ᱟᱨ ᱱᱤᱛᱚᱜ ᱱᱟᱦᱟᱜ ᱵᱟᱥ ᱥᱴᱮᱱᱰ ᱞᱤᱧ ᱛᱤᱭᱳᱜ ᱴᱷᱤᱠ ᱠᱮᱫᱟ ᱟᱨ ᱱᱤᱛᱚᱜ ᱱᱟᱦᱟᱜ ᱥᱮᱱᱚᱜ ᱦᱩᱭᱩᱜ ᱠᱟᱱᱟ᱾ ᱟᱨ ᱯᱟᱹᱦᱤᱞ ᱨᱮ ᱱᱤᱛᱚᱜ ᱱᱟᱦᱟᱜ ᱵᱮᱥᱤ ᱡᱷᱟᱹᱞ ᱨᱮᱜᱮ ᱱᱟᱦᱟᱜ ᱵᱟᱥ ᱥᱴᱮᱱᱰ ᱫᱚ ᱦᱮᱱᱟᱜᱼᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱱᱟᱦᱟᱜ ᱵᱟᱥ ᱥᱴᱮᱱᱰ ᱱᱟᱦᱟᱜ ᱞᱤᱧ ᱛᱤᱭᱳᱜ ᱴᱷᱤᱠ ᱠᱟᱫᱟ᱾ ᱟᱨ ᱮᱠᱪᱩᱭᱮᱞᱤ ᱱᱟᱦᱟᱜ ᱟᱹᱰᱤ ᱠᱟᱡᱟᱠ ᱜᱮ ᱛᱟᱲᱟᱢ ᱦᱩᱭᱱᱟ ᱱᱤᱛᱚᱜ᱾ ᱟᱨ ᱢᱟᱱᱮ ᱦᱟᱱᱟ AN college ᱠᱷᱚᱱ ᱱᱟᱦᱟᱜ ᱯᱩᱨᱟᱹ ᱛᱟᱲᱟᱢ ᱛᱮᱜᱮ ᱱᱤᱛᱚᱜ ᱵᱟᱥ ᱥᱴᱮᱱᱰ ᱦᱟᱹᱵᱤᱡ ᱞᱤᱧ ᱦᱮᱡ ᱠᱟᱱᱟ᱾ ᱟᱨ ᱱᱤᱛᱚᱜ ᱵᱟᱥ ᱥᱴᱮᱱᱰ ᱛᱤᱭᱳᱜ ᱦᱩᱭᱱᱟ ᱟᱨ ᱤᱥᱠᱮ ᱵᱟᱫ ᱱᱚᱰᱮ ᱱᱟᱦᱟᱜ ᱫᱟᱠᱟ ᱠᱚ ᱱᱟᱦᱟᱜ ᱡᱚᱢ ᱵᱟᱲᱟ ᱦᱩᱭᱩᱜᱼᱟ, ᱤᱥᱠᱮ ᱵᱟᱫ ᱱᱟᱦᱟᱜ ᱪᱟᱞᱟᱜ ᱦᱩᱭᱩᱜᱼᱟ᱾ ᱟᱨ ᱫᱮᱞᱟ ᱛᱚᱵᱮ ᱱᱤᱛᱚᱜ ᱱᱟᱦᱟᱜ ᱡᱚᱢ ᱵᱟᱲᱟ ᱦᱩᱭ ᱞᱮᱱ ᱜᱮ ᱟᱨ ᱤᱥᱠᱮ ᱵᱟᱫ ᱱᱟᱦᱟᱜ ᱯᱷᱤᱨ ᱵᱟᱥ ᱨᱮ ᱫᱮᱡᱚᱜ ᱦᱩᱭᱩᱜᱼᱟ, ᱤᱥᱠᱮ ᱵᱟᱫ ᱱᱟᱦᱟᱜ ᱚᱲᱟᱜ ᱞᱟᱹᱜᱤᱫ ᱤᱧ ᱢᱚᱦᱰᱟᱜᱼᱟ᱾ ᱟᱨ ᱠᱤᱪᱷᱩ ᱱᱟᱦᱟᱜ ᱱᱚᱝᱠᱟ ᱞᱮᱠᱟ ᱱᱟᱦᱟᱜ ᱵᱟᱥ ᱥᱴᱮᱱᱰ ᱠᱟᱱᱟ ᱟᱨ ᱚᱸᱰᱮ ᱯᱮ ᱧᱮᱞ ᱫᱟᱲᱮᱭᱟᱜ ᱠᱟᱱᱟ᱾ ᱟᱨ ᱫᱮᱞᱟ ᱛᱚᱵᱮ ᱱᱤᱛᱚᱜ ᱡᱚᱢ ᱵᱟᱲᱟ ᱞᱟᱹᱜᱤᱫ ᱵᱚᱱ, ᱤᱥᱠᱮ ᱵᱟᱫ ᱱᱟᱦᱟᱜ ᱵᱚᱱ ᱧᱟᱯᱟᱢ ᱠᱟᱱᱟ᱾ ᱟᱨ ᱱᱤᱛᱚᱜ ᱫᱚ ᱯᱷᱟᱭᱱᱟᱞᱤ ᱱᱟᱦᱟᱜ ᱦᱳᱴᱮᱞ ᱛᱤᱭᱳᱜ ᱦᱩᱭᱱᱟ ᱟᱨ ᱱᱤᱛᱚᱜ ᱱᱟᱦᱟᱜ ᱱᱚᱰᱮ ᱫᱟᱠᱟ ᱠᱚ ᱡᱚᱢ ᱵᱟᱲᱟ ᱦᱩᱭᱩᱜᱼᱟ᱾ ᱟᱨ ᱮᱠᱪᱩᱭᱮᱞᱤ ᱱᱟᱦᱟᱜ ᱟᱹᱰᱤ ᱠᱟᱡᱟᱠ ᱜᱮ ᱱᱟᱦᱟᱜ ᱛᱟᱲᱟᱢ ᱦᱩᱭᱱᱟ, ᱟᱫᱚ ᱟᱹᱰᱤ ᱡᱟᱹᱥᱛᱤ ᱜᱮ ᱱᱟᱦᱟᱜ ᱨᱮᱸᱜᱮᱡ ᱠᱟᱱ ᱛᱟᱦᱮᱸ ᱠᱟᱱᱟ᱾ ᱟᱫᱚ ᱱᱤᱛᱚᱜ ᱱᱟᱦᱟᱜ ᱡᱚᱢ ᱵᱟᱲᱟ ᱦᱩᱭᱩᱜᱼᱟ ᱱᱤᱛᱚᱜ᱾ ᱟᱨ ᱠᱤᱪᱷᱩ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱰᱮ ᱱᱟᱦᱟᱜ ᱫᱟᱠᱟ ᱠᱚ ᱦᱮᱱᱟᱜᱼᱟ ᱟᱨ ᱱᱚᱰᱮ ᱥᱟᱶᱛᱮ ᱱᱟᱦᱟᱜ ᱨᱩᱵᱤᱞᱟᱞ ᱦᱚᱸ ᱦᱮᱱᱟᱭᱟ᱾ ᱟᱨ ᱱᱤᱛᱚᱜ ᱱᱟᱦᱟᱜ ᱱᱚᱸᱰᱮ ᱞᱤᱧ ᱡᱚᱢ ᱵᱟᱲᱟᱭᱟ, ᱯᱷᱤᱨ ᱤᱥᱠᱮ ᱵᱟᱫ ᱱᱩᱭ ᱫᱚ ᱱᱟᱦᱟᱜ ᱱᱚᱸᱰᱮ ᱠᱷᱚᱱᱮ ᱨᱩᱣᱟᱹᱲᱚᱜᱼᱟ ᱟᱨ ᱤᱧ ᱫᱚ ᱱᱟᱦᱟᱜ ᱵᱟᱥ ᱥᱟᱵ ᱠᱟᱛᱮ ᱱᱟᱦᱟᱜ ᱚᱲᱟᱜ ᱛᱤᱧ ᱥᱮᱱᱚᱜᱼᱟ᱾ ᱟᱨ ᱴᱷᱤᱠ ᱜᱮᱭᱟ, ᱛᱚᱵᱮ ᱟᱯᱮ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ᱾ ᱟᱨ ᱱᱚᱸᱰᱮ ᱠᱷᱚᱱ ᱱᱟᱦᱟᱜ ᱱᱤᱛᱚᱜ ᱡᱚᱢ ᱵᱟᱲᱟ ᱦᱩᱭ ᱞᱮᱱ ᱜᱮ, ᱟᱨ ᱫᱮᱞᱟ ᱛᱚᱵᱮ ᱵᱚᱱ ᱡᱚᱢ ᱵᱟᱲᱟ ᱞᱮᱜᱮ᱾ ᱟᱨ ᱮᱠᱪᱩᱭᱮᱞᱤ ᱱᱤᱛᱚᱜ ᱱᱟᱦᱟᱜ ᱦᱮᱱᱟᱜ ᱞᱤᱧᱟ ᱟᱹᱞᱤᱧ ᱫᱩᱢᱠᱟ ᱵᱟᱥ ᱥᱴᱮᱱᱰ ᱨᱮ, ᱟᱨ ᱱᱚᱸᱰᱮ ᱠᱷᱚᱱ ᱱᱟᱦᱟᱜ ᱯᱷᱤᱨ ᱵᱟᱥ ᱥᱟᱵ ᱦᱩᱭᱩᱜᱼᱟ᱾ ᱟᱨ ᱱᱤᱛᱚᱜ ᱱᱟᱦᱟᱜ ᱱᱚᱸᱰᱮ ᱠᱷᱚᱱ ᱚᱲᱟᱜ ᱞᱟᱹᱜᱤᱫ ᱥᱮᱱᱚᱜ ᱦᱩᱭᱩᱜᱼᱟ᱾ ᱟᱨ ᱠᱤᱪᱷᱩ ᱱᱟᱦᱟᱜ ᱱᱚᱛᱮ ᱨᱩᱵᱤᱞᱟᱞ ᱦᱮᱱᱟᱭᱟ, ᱱᱤᱛᱚᱜ ᱱᱟᱦᱟᱜ ᱞᱤᱧ ᱟᱯᱟᱱ ᱟᱹᱯᱤᱱᱚᱜᱼᱟ ᱱᱚᱸᱰᱮ ᱠᱷᱚᱱ, ᱟᱨ ᱱᱩᱭ ᱫᱚ ᱱᱟᱦᱟᱜ ᱱᱚᱸᱰᱮ ᱠᱷᱚᱱ ᱜᱮ ᱨᱩᱣᱟᱹᱲᱚᱜᱼᱟ᱾ ᱟᱨ ᱱᱤᱛᱚᱜ ᱱᱟᱦᱟᱜ ᱤᱧ ᱱᱚᱸᱰᱮ ᱠᱷᱚᱱ ᱵᱟᱥ ᱤᱧ ᱥᱟᱵᱟ᱾ ᱱᱤᱛᱚᱜ ᱴᱤᱠᱤᱴ ᱠᱚᱫᱚ ᱱᱟᱦᱟᱜ ᱠᱟᱴᱟᱣ ᱪᱩᱠᱟᱹᱣ ᱦᱩᱭᱱᱟ ᱚᱞᱨᱮᱰᱤ, ᱟᱨ ᱱᱤᱛᱚᱜ ᱱᱟᱦᱟᱜ ᱵᱟᱥ ᱨᱮᱜᱮ ᱫᱮᱡᱚᱜ ᱱᱟᱦᱟᱜ ᱵᱟᱹᱠᱤ ᱠᱟᱱᱟ᱾ ᱟᱨ ᱱᱚᱸᱰᱮ ᱱᱟᱦᱟᱜ ᱠᱤᱪᱷᱩ ᱫᱟᱜ ᱵᱳᱛᱚᱞ ᱠᱚ ᱱᱟᱦᱟᱜ ᱦᱟᱛᱟᱣ ᱦᱩᱭᱱᱟ, ᱟᱨᱦᱚᱸ ᱛᱮᱦᱮᱧ ᱦᱚᱸ ᱱᱟᱦᱟᱜ ᱦᱟᱛᱟᱣ ᱵᱟᱲᱟ ᱦᱩᱭᱱᱟ᱾ ᱤᱥᱠᱮ ᱵᱟᱫ ᱱᱟᱦᱟᱜ ᱱᱚᱸᱰᱮ ᱠᱷᱚᱱ ᱯᱷᱤᱨ ᱱᱤᱛᱚᱜ ᱵᱟᱥ ᱨᱮ ᱫᱮᱡᱚᱜ ᱦᱩᱭᱩᱜᱼᱟ᱾ ᱟᱨ ᱫᱮᱞᱟ ᱛᱚᱵᱮ ᱟᱯᱮ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ, ᱟᱨ ᱱᱤᱛᱚᱜ ᱫᱮᱞᱟ ᱵᱟᱥ ᱨᱮᱵᱚᱱ ᱫᱮᱡ ᱵᱟᱲᱟ ᱞᱮᱱ ᱜᱮ᱾ आसनसोल मैजा, आसनसोल मैजा। ᱟᱨ ᱯᱷᱟᱭᱱᱟᱞᱤ ᱛᱚᱵᱮ ᱱᱟᱦᱟᱜ ᱥᱮᱴᱮᱨ ᱱᱟᱦᱟᱜ ᱦᱩᱭᱱᱟ ᱚᱲᱟᱜ ᱛᱮ᱾ ᱟᱨ ᱮᱠᱪᱩᱭᱮᱞᱤ ᱱᱟᱦᱟᱜ ᱚᱱᱛᱮ ᱥᱮᱱ ᱦᱩᱭ ᱠᱟᱱ ᱛᱟᱦᱮᱸ ᱠᱟᱱᱟ ᱫᱩᱢᱠᱟ ᱛᱮ, ᱟᱨ ᱫᱩᱢᱠᱟ ᱨᱮ ᱱᱟᱦᱟᱜ ᱟᱹᱰᱤ ᱜᱮ ᱚᱱᱛᱮᱱᱟᱜ ᱡᱟᱭᱜᱟ ᱱᱟᱦᱟᱜ ᱟᱹᱰᱤ ᱜᱮ ᱟᱞᱟᱜᱽ ᱤᱧ ᱵᱩᱡᱷᱟᱹᱣ ᱠᱮᱫᱟ᱾ ᱟᱨ ᱞᱟᱦᱟ ᱫᱚᱧ ᱥᱮᱱ ᱠᱟᱱ ᱛᱟᱦᱮᱱ ᱜᱮᱭᱟ ᱵᱚᱞᱮ, ᱟᱫᱚ ᱛᱟᱦᱮᱸ ᱫᱚ ᱱᱟᱦᱟᱜ ᱵᱟᱹᱧ ᱛᱟᱦᱮᱸ ᱵᱟᱲᱟ ᱟᱠᱟᱱ ᱛᱟᱦᱮᱸ ᱠᱟᱱᱟ᱾ ᱟᱨ ᱚᱱᱛᱮ ᱱᱟᱦᱟᱜ ᱱᱤᱭᱟᱹ ᱫᱷᱚᱢ ᱫᱚ ᱢᱤᱫ ᱫᱷᱟᱣ ᱤᱧ ᱛᱟᱦᱮᱸᱭᱮᱱᱟ᱾ ᱟᱨ ᱡᱟᱦᱟᱸ ᱫᱚ ᱡᱟᱦᱟᱸᱴᱟᱜ ᱨᱩᱢ ᱨᱮᱞᱤᱧ ᱛᱟᱦᱮᱸ ᱠᱟᱱᱟ ᱚᱸᱰᱮ, ᱦᱮᱸ, ᱴᱷᱤᱠ ᱜᱮ ᱱᱟᱦᱟᱜ ᱵᱩᱡᱷᱟᱹᱣ ᱮᱱᱟ ᱛᱟᱦᱮᱸ ᱠᱟᱛᱮ ᱫᱚ᱾ ᱟᱨ ᱱᱤᱛᱚᱜ ᱱᱟᱦᱟᱜ ᱚᱲᱟᱜ ᱠᱚ ᱦᱮᱡ ᱵᱟᱲᱟ ᱦᱩᱭᱱᱟ᱾ ᱟᱨ ᱵᱟᱥ ᱨᱮ ᱱᱟᱦᱟᱜ ᱫᱮᱡ ᱛᱮ ᱢᱟᱱᱮ ᱟᱹᱰᱤ ᱜᱮ ᱛᱷᱟᱠᱟᱣ ᱵᱩᱡᱷᱟᱹᱣ ᱮᱱᱟ᱾ ᱟᱨ ᱴᱳᱴᱟᱞᱤ ᱡᱟᱦᱟᱸ ᱟᱞᱮ ᱴᱷᱮᱡ ᱠᱷᱚᱱ ᱫᱩᱢᱠᱟ ᱠᱟᱱᱟ, ᱚᱱᱟ ᱫᱚ ᱱᱟᱦᱟᱜ ᱞᱟᱜᱽᱵᱷᱟᱜᱽ ᱱᱤᱝᱠᱟ 70 ᱠᱤᱞᱳᱢᱤᱴᱟᱨ ᱠᱟᱱᱟ᱾ ᱟᱨ ᱤᱱᱟᱹᱜ ᱡᱤᱞᱤᱧ ᱱᱟᱦᱟᱜ ᱵᱟᱥ ᱛᱮ ᱥᱮᱱ ᱦᱩᱭᱱᱟ, ᱟᱫᱚ ᱚᱱᱟᱛᱮ ᱟᱹᱰᱤ ᱜᱮ ᱛᱷᱟᱠᱟᱣ ᱵᱩᱡᱷᱟᱹᱣ ᱮᱱᱟ᱾ ᱟᱨ ᱦᱮᱡ ᱠᱟᱛᱮ ᱱᱟᱦᱟᱜ ᱚᱸᱰᱮ ᱠᱷᱚᱱ ᱦᱮᱡ ᱠᱟᱛᱮ ᱱᱟᱦᱟᱜ ᱚᱲᱟᱜ ᱨᱮ ᱱᱟᱦᱟᱜ ᱡᱤᱨᱟᱹᱣ ᱵᱟᱲᱟ ᱦᱩᱭ ᱠᱟᱱ ᱛᱟᱦᱮᱸ ᱠᱟᱱᱟ᱾ ᱟᱨ ᱤᱥᱠᱮ ᱵᱟᱫ ᱱᱟᱦᱟᱜ ᱡᱤᱨᱟᱹᱣ ᱵᱟᱲᱟ ᱦᱩᱭᱱᱟ, ᱱᱤᱛᱚᱜ ᱱᱟᱦᱟᱜ ᱯᱷᱨᱮᱥ ᱵᱟᱲᱟ ᱦᱩᱭ ᱠᱟᱱᱟ᱾ ᱟᱨ ᱱᱤᱛᱚᱜ ᱴᱷᱤᱠ ᱜᱤᱧ ᱵᱩᱡᱷᱟᱹᱣ ᱠᱟᱱᱟ᱾ ᱟᱨ ᱟᱹᱰᱤ ᱜᱮ ᱱᱟᱦᱟᱜ ᱩᱱ ᱵᱟᱥ ᱨᱮ ᱫᱩᱲᱩᱵ ᱛᱮᱜᱮ ᱱᱟᱦᱟᱜ ᱛᱷᱟᱠᱟᱣ ᱦᱩᱭ ᱞᱮᱱᱟ᱾ ᱟᱨ ᱵᱷᱤᱰᱤᱭᱳ ᱠᱚ ᱱᱟᱦᱟᱜ ᱱᱚᱰᱮ ᱜᱤᱧ ᱢᱩᱪᱟᱹᱫ ᱠᱟᱱ ᱛᱟᱵᱚᱱᱟ᱾ ᱟᱨ ᱵᱷᱤᱰᱤᱭᱳ ᱠᱚ ᱠᱩᱥᱤᱭᱟᱜ ᱠᱟᱱ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ᱾ ᱟᱨ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ᱾ ᱟᱨ ᱧᱟᱯᱟᱢ ᱵᱚᱱ ᱱᱟᱦᱟᱜ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾